ᱡᱚᱦᱟᱨ ᱜᱮ, ᱥᱟᱹᱜᱩᱱ ᱥᱮᱛᱟᱜ᱾ ᱧᱮᱞᱮᱧ ᱠᱟᱱᱟ ᱯᱮ, ᱥᱮᱛᱟᱜ ᱯᱟᱭᱟᱨ ᱨᱤᱧ ᱥᱟᱯᱲᱟᱣ ᱟᱠᱟᱱᱟ᱾ ᱚᱠᱟᱧ ᱪᱟᱞᱟᱜ ᱞᱟᱹᱜᱤᱫ? ᱛᱮᱦᱮᱧ ᱫᱚ ᱪᱷᱟᱛᱨᱟ ᱠᱚᱪᱟ ᱵᱩᱨᱩᱧ ᱥᱮᱱᱚᱜ ᱞᱟᱹᱜᱤᱫ᱾ ᱟᱨ ᱵᱮᱴᱟ ᱟᱡ ᱵᱟᱵᱟ ᱫᱚ ᱦᱟᱸᱜ ᱵᱤᱴᱤ ᱛᱟᱹᱠᱤᱱ ᱤᱫᱤ ᱠᱟᱜ ᱠᱤᱱ ᱛᱮ ᱞᱟᱦᱟ ᱟᱠᱟᱱᱟ, ᱟᱨ ᱟᱹᱞᱤᱧ ᱫᱚ ᱦᱟᱸᱜ ᱛᱟᱭᱚᱢ ᱛᱮᱞᱤᱧ ᱥᱮᱱᱚᱜᱼᱟ ᱦᱟᱸᱜ᱾ ᱵᱮᱴᱟᱧ ᱥᱟᱯᱲᱟᱣᱮᱭᱟ, ᱵᱮᱴᱟ ᱫᱚ ᱡᱟᱹᱯᱤᱫ ᱞᱮᱫ ᱛᱟᱦᱮᱱᱟᱭ, ᱟᱨ ᱵᱮᱴᱟ ᱥᱟᱯᱲᱟᱣ ᱠᱟᱛᱮᱫ ᱟᱨ ᱵᱮᱴᱟ ᱟᱨ ᱟᱹᱞᱤᱧ ᱫᱚ ᱦᱟᱸᱜ ᱞᱤᱧ ᱥᱮᱱᱚᱜᱼᱟ ᱦᱟᱸᱜ᱾ ᱟᱨ ᱟᱭᱳ ᱥᱮᱱ ᱛᱚᱨᱟᱜᱼᱟᱭ ᱦᱟᱸᱜ᱾ ᱟᱨ ᱡᱟᱦᱟᱸᱭ ᱠᱚ ᱦᱟᱸᱜ ᱵᱩᱨᱩ ᱠᱚ ᱵᱟᱵᱚᱱ ᱧᱮᱞ ᱟᱠᱟᱫ, ᱛᱟᱦᱚᱞᱮ ᱧᱮᱞ ᱛᱟᱵᱚᱱ ᱯᱮ ᱵᱷᱤᱰᱤᱭᱳ, ᱟᱨ ᱪᱟᱞᱟᱜ ᱟᱵᱚᱱ ᱦᱟᱸᱜ ᱪᱷᱟᱛᱨᱟ ᱠᱚᱪᱟ ᱵᱩᱨᱩ, ᱦᱮᱸ ᱥᱮ? ᱧᱮᱞᱮᱫᱼᱟ ᱯᱮ, ᱥᱮᱴᱮᱨ ᱟᱹᱜᱩ ᱠᱮᱜᱼᱟ ᱞᱮ ᱦᱟᱸᱜ ᱥᱮ᱾ ᱟᱨ ᱚᱱᱮ ᱡᱚᱡᱚᱢ ᱛᱤ ᱥᱮᱫ ᱪᱟᱞᱟᱣ ᱦᱩᱭᱩᱜᱼᱟ, ᱚᱱᱟ ᱫᱚ ᱱᱟᱭᱠᱮ ᱠᱚ ᱟᱹᱜᱩ ᱞᱮᱫᱮᱭᱟ, ᱚᱱᱮ ᱚᱱᱛᱮ ᱫᱚ ᱱᱟᱭᱠᱮ ᱟᱹᱛᱩ ᱠᱟᱱᱟ᱾ ᱟᱨ ᱱᱚᱝᱠᱟ ᱛᱮᱞᱮ ᱥᱮᱱᱚᱜᱼᱟ ᱦᱟᱸᱜ᱾ ᱟᱨ ᱱᱚᱜᱼᱚᱭ ᱧᱮᱞᱮᱫᱼᱟ ᱯᱮ, ᱱᱚᱝᱠᱟ ᱛᱮ ᱥᱮᱴᱮᱨ ᱟᱹᱜᱩ ᱠᱟᱜᱼᱟ ᱞᱮ᱾ ᱟᱨ ᱠᱤᱪᱷᱩ ᱜᱷᱟᱹᱲᱤᱡ ᱯᱚᱨᱮ ᱥᱮᱴᱮᱨᱚᱜᱼᱟ ᱞᱮ ᱦᱟᱸᱜ᱾ ᱜᱟᱹᱰᱤ ᱛᱮᱞᱮ ᱪᱟᱞᱟᱜ ᱠᱟᱱᱟ ᱦᱟᱸᱜ᱾ ᱱᱚᱸᱰᱮ ᱜᱟᱹᱰᱤ ᱠᱚᱠᱚ ᱯᱟᱨᱠᱤᱝ ᱠᱟᱜᱼᱟ᱾ ᱟᱫᱚ ᱚᱱᱟ ᱠᱤᱪᱷᱩ ᱠᱷᱚᱱ ᱛᱟᱲᱟᱢ ᱠᱟᱛᱮ ᱪᱟᱞᱟᱜ ᱦᱩᱭᱩᱜᱼᱟ᱾ ᱟᱭᱳ ᱫᱚ ᱵᱮᱴᱟᱭ ᱦᱮᱢᱮ ᱠᱟᱫᱮᱭᱟᱭ, ᱦᱮᱢᱮ ᱠᱟᱛᱮ ᱞᱮ ᱥᱮᱱᱚᱜ ᱠᱟᱱᱟ ᱦᱟᱸᱜ᱾ ᱟᱨ ᱵᱮᱴᱟ ᱫᱚ ᱨᱩᱣᱟᱹ ᱧᱚᱜᱚᱜ ᱠᱟᱱᱟ ᱠᱟᱹᱡ᱾ ᱛᱟᱲᱟᱢ ᱠᱟᱜᱼᱟ ᱞᱮ ᱦᱟᱸᱜ, ᱠᱟᱹᱴᱤᱡ ᱥᱟᱺᱜᱤᱧ ᱧᱚᱜ ᱜᱮᱭᱟ᱾ ᱦᱟᱱᱛᱮ ᱨᱮ ᱥᱟᱺᱜᱤᱧ ᱧᱚᱜ ᱨᱮ ᱜᱟᱹᱰᱤ ᱯᱟᱨᱠᱤᱝ ᱢᱮᱱᱟᱜ ᱜᱮᱭᱟ᱾ ᱚᱱᱮ ᱧᱮᱞ ᱧᱟᱢᱚᱜ ᱠᱟᱱᱟ, ᱱᱚᱸᱰᱮ ᱫᱚ ᱦᱟᱸᱜ ᱠᱟᱴᱟ ᱠᱚ ᱟᱹᱨᱩᱵ ᱦᱩᱭᱩᱜᱼᱟ, ᱛᱟᱭᱚᱢ ᱵᱩᱨᱩ ᱪᱚᱴ ᱫᱮᱡ ᱦᱩᱭᱩᱜᱼᱟ ᱦᱟᱸᱜ᱾ ᱟᱨ ᱵᱮᱴᱟ ᱟᱡ ᱵᱟᱵᱟ ᱫᱚ ᱦᱟᱸᱜ ᱢᱳᱵᱟᱭᱤᱞᱮ ᱥᱟᱵ ᱞᱮᱫ ᱛᱤᱧᱟᱹ, ᱤᱧ ᱫᱚ ᱠᱟᱴᱟ ᱟᱹᱨᱩᱵ ᱤᱧ ᱥᱮᱱ ᱞᱮᱱᱟ᱾ ᱟᱨ ᱱᱚᱜᱼᱚᱭ ᱠᱟᱴᱟ ᱟᱹᱨᱩᱵ ᱠᱟᱛᱮ ᱦᱟᱸᱜ ᱪᱟᱞᱟᱜ ᱠᱟᱱᱟᱞᱮ᱾ ᱱᱤᱛᱚᱜ ᱫᱚ ᱵᱮᱴᱟᱧ ᱦᱮᱢᱮ ᱠᱟᱫᱮᱭᱟ, ᱵᱮᱴᱟ ᱦᱮᱢᱮ ᱠᱟᱛᱮ ᱜᱮ ᱦᱟᱸᱜ ᱵᱩᱨᱩ ᱪᱚᱴ ᱫᱮᱡ ᱦᱩᱭᱩᱜᱼᱟ ᱦᱟᱸᱜ᱾ ᱟᱨ ᱥᱮᱱᱚᱜ ᱠᱟᱱᱟᱞᱮ, ᱵᱩᱨᱩ ᱪᱚᱴ ᱞᱮ ᱫᱮᱡᱚᱜ ᱠᱟᱱᱟ ᱦᱟᱸᱜ᱾ ᱱᱤᱛᱚᱜ ᱫᱚ ᱵᱮᱴᱟᱧ ᱦᱮᱢᱮ ᱠᱟᱫᱮᱭᱟ᱾ ᱛᱤᱱᱟᱹᱜ ᱪᱚᱴ ᱪᱚ ᱫᱮᱡ ᱦᱩᱭᱩᱜᱼᱟ, ᱯᱩᱭᱞᱩ ᱵᱟᱨ ᱥᱮᱱᱚᱜ ᱠᱟᱹᱱᱟᱹᱧ ᱥᱮ ᱵᱟᱹᱧ ᱵᱟᱲᱟᱭᱟ ᱦᱟᱸᱜ ᱛᱤᱱᱟᱹᱜ ᱥᱟᱺᱜᱤᱧᱟ᱾ ᱵᱮᱴᱟ ᱟᱡ ᱵᱟᱵᱟ ᱞᱟᱹᱭᱟ ᱵᱮᱥᱤ ᱵᱟᱭ ᱥᱟᱺᱜᱤᱧᱟ, ᱮᱱᱛᱮ ᱨᱮᱦᱚᱸ ᱵᱮᱴᱟ ᱦᱮᱢᱮ ᱠᱟᱛᱮᱧ ᱫᱮᱡᱚᱜ ᱠᱟᱱᱟ ᱦᱟᱸᱜ᱾ ᱞᱟᱹᱭᱟᱠᱚ ᱟᱨ ᱠᱟᱹᱡ ᱫᱷᱟᱨᱟ ᱦᱟᱸᱜ᱾ ᱥᱮᱴᱮᱨ ᱟᱹᱜᱩᱭᱮᱫᱼᱟ ᱞᱮ᱾ ᱱᱤᱛᱚᱜ ᱫᱚ ᱦᱟᱸᱜ ᱞᱟᱛᱟᱨ, ᱢᱟᱱᱮ, ᱡᱟᱦᱟᱸ ᱫᱷᱤᱨᱤ ᱢᱮᱱᱟᱜᱼᱟ ᱥᱮ, ᱞᱟᱹᱭᱟᱠᱚ ᱚᱸᱰᱮ ᱦᱟᱸᱜ ᱞᱮ ᱥᱮᱱᱚᱜ ᱠᱟᱱᱟ᱾ ᱱᱚᱣᱟ ᱫᱚ ᱞᱟᱛᱟᱨ ᱥᱮᱫ, ᱵᱩᱨᱩ ᱞᱟᱛᱟᱨ ᱠᱟᱹᱡ ᱞᱮ ᱟᱬᱜᱚᱱ ᱠᱟᱱᱟ, ᱡᱷᱟᱨᱱᱟ ᱥᱮᱫ᱾ ᱚᱱᱟᱛᱮ ᱦᱟᱸᱜ ᱠᱟᱹᱴᱤᱡ ᱞᱟᱛᱟᱨ ᱧᱚᱜ ᱜᱮᱭᱟ ᱱᱚᱣᱟ ᱫᱚ, ᱧᱮᱞᱮᱫᱼᱟ ᱯᱮ᱾ ᱞᱟᱛᱟᱨ ᱜᱮ ᱟᱬᱜᱚ ᱦᱩᱭᱩᱜᱼᱟ᱾ ᱱᱚᱜᱼᱚᱭ ᱛᱟᱨᱟ ᱚᱸᱰᱮ ᱫᱚ ᱵᱚᱸᱜᱟᱭᱮᱫᱼᱟ ᱠᱚ ᱚᱸᱰᱮ ᱫᱚ ᱦᱟᱸᱜ᱾ ᱱᱚᱣᱟ ᱫᱚ ᱡᱷᱟᱨᱱᱟ ᱠᱟᱱᱟ, ᱱᱚᱣᱟ ᱯᱮ ᱧᱮᱞᱮᱜᱼᱟ᱾ ᱱᱚᱣᱟ ᱫᱚ ᱡᱷᱟᱨᱱᱟ ᱠᱟᱱᱟ, ᱚᱸᱰᱮ ᱫᱚ ᱵᱚᱸᱜᱟᱭᱮᱫ ᱛᱟᱦᱮᱱ ᱠᱚ᱾ ᱦᱟᱸᱰᱮ ᱩᱱᱤ ᱫᱚ ᱥᱮᱸᱫᱽᱨᱟ ᱵᱚᱸᱜᱟ ᱠᱟᱱᱟᱭ ᱦᱟᱸᱜ ᱚᱸᱰᱮ ᱫᱚ᱾ ᱟᱨ ᱟᱹᱞᱤᱧ ᱫᱚ ᱚᱸᱰᱮ ᱜᱮ ᱜᱚᱴ ᱠᱟᱛᱮ ᱞᱤᱧ ᱥᱮᱱ ᱞᱮᱱᱟ ᱟᱨ ᱞᱤᱧ ᱨᱩᱣᱟᱹᱲ ᱦᱤᱡᱩᱜ ᱠᱟᱱᱟ ᱦᱟᱸᱜ᱾ ᱟᱨ ᱚᱸᱰᱮ ᱠᱷᱚᱱᱟᱜ ᱦᱟᱸᱜ ᱚᱲᱟᱜ, ᱱᱤᱛᱚᱜ ᱫᱚ ᱪᱮᱛᱟᱱ ᱥᱮᱫ ᱨᱮ ᱨᱟᱠᱟᱵ ᱞᱟᱜᱟᱫ ᱦᱟᱸᱜ᱾ ᱡᱟᱦᱟᱸ ᱠᱚᱨᱮ ᱠᱚ ᱵᱚᱸᱜᱟᱭᱮᱫᱼᱟ ᱦᱟᱸᱜ, ᱚᱱᱟ ᱦᱟᱸᱜ ᱵᱚᱱ ᱧᱮᱞᱟ ᱦᱟᱸᱜ ᱱᱤᱛᱚᱜ ᱫᱚ ᱦᱟᱸᱜ᱾ ᱱᱚᱜᱼᱚᱭ ᱛᱟᱦᱞᱮ ᱱᱚᱰᱮ ᱫᱚᱠᱚ ᱵᱚᱸᱜᱟᱭᱮᱫᱼᱟ᱾ ᱱᱚᱰᱮ ᱡᱟᱦᱟᱸᱭ ᱠᱚᱠᱚ ᱢᱟᱹᱱᱥᱤᱠ ᱟᱠᱟᱫᱼᱟ, ᱵᱚᱸᱜᱟ ᱠᱚᱠᱚ ᱮᱢᱮᱜᱼᱟ, ᱩᱱᱠᱩ ᱜᱮ᱾ ᱟᱨ ᱡᱟᱦᱟᱸ ᱨᱮ ᱦᱟᱸᱜ ᱫᱷᱤᱨᱤ ᱛᱟᱦᱮᱸ ᱞᱮᱱᱟ, ᱚᱸᱰᱮ ᱫᱚ ᱵᱮᱴᱟ ᱥᱚᱠᱛᱚᱭ ᱨᱟᱜᱮᱫ ᱛᱟᱦᱮᱱᱟ, ᱤᱱᱟᱹ ᱪᱤᱠᱟᱹᱛᱮ ᱦᱟᱸᱜ ᱵᱟᱹᱧ ᱫᱮᱠᱷᱟᱣ ᱫᱟᱲᱮᱭᱟᱜ ᱯᱮᱭᱟ᱾ ᱱᱚᱜᱼᱚᱭ ᱛᱟᱨᱟ ᱱᱤᱛᱚᱜ ᱫᱚ ᱦᱟᱸᱜ ᱞᱮ ᱨᱩᱣᱟᱹᱲ ᱠᱟᱱᱟ᱾ ᱵᱮᱴᱟ ᱠᱚ ᱨᱩᱣᱟᱹᱲ ᱡᱚᱝᱚᱜ ᱠᱟᱱᱟ, ᱥᱟᱹᱲᱤ ᱥᱮᱱᱟ ᱵᱮᱴᱟ ᱠᱚᱫᱚ, ᱟᱫᱚ ᱨᱩᱣᱟᱹᱲ ᱠᱟᱱᱟᱞᱮ ᱱᱤᱛᱚᱜ ᱫᱚ, ᱟᱬᱜᱚᱭᱮᱱᱟᱞᱮ ᱵᱩᱨᱩ ᱪᱚᱴ ᱠᱷᱚᱱᱟᱜ ᱦᱟᱸᱜ᱾ ᱟᱨ ᱱᱚᱰᱮ ᱫᱚ ᱡᱟᱦᱟᱸ ᱵᱩᱨᱩ ᱞᱟᱛᱟᱨ ᱨᱮ, ᱱᱚᱰᱮ ᱫᱚ ᱥᱚᱲᱮ ᱠᱚᱠᱚ ᱵᱮᱱᱟᱣ ᱟᱠᱟᱫᱼᱟ, ᱥᱚᱲᱮ ᱠᱚᱠᱚ ᱡᱚᱢᱮᱜᱼᱟ ᱡᱚᱛᱚ ᱦᱚᱲ᱾ ᱧᱮᱞᱮᱫ ᱠᱚᱣᱟ ᱯᱮ, ᱥᱚᱲᱮ ᱠᱚᱠᱚ ᱟᱹᱜᱩ ᱟᱠᱟᱫᱼᱟ᱾ ᱟᱨ ᱯᱟᱛᱲᱟ ᱫᱚ ᱦᱟᱸᱜ ᱪᱮᱛᱟᱱ ᱠᱷᱚᱱᱟᱜ ᱟᱹᱜᱩ ᱦᱩᱭᱩᱜ ᱠᱟᱱᱟ ᱦᱟᱸᱜ, ᱦᱮᱡ ᱟᱹᱜᱩᱭᱮᱫᱼᱟ ᱠᱚ᱾ ᱟᱨ ᱯᱟᱛᱲᱟ ᱫᱚ, ᱟᱨ ᱱᱚᱰᱮ ᱫᱚᱠᱚ ᱡᱚᱢᱮᱜᱼᱟ᱾ ᱱᱚᱜᱼᱚᱭ ᱟᱞᱮ ᱫᱚ ᱚᱲᱟᱜ ᱥᱮᱫ ᱞᱮ ᱥᱮᱱᱚᱜ ᱞᱟᱜᱟᱫ ᱞᱮ ᱥᱟᱯᱲᱟᱣ ᱡᱩᱛ ᱠᱟᱱᱟ ᱦᱟᱸᱜ᱾ ᱱᱚᱜᱼᱚᱭ ᱥᱮᱱᱚᱜ ᱠᱟᱱᱟᱞᱮ ᱚᱲᱟᱜ ᱥᱮᱱ᱾ ᱤᱧ ᱫᱚ ᱵᱮᱴᱟᱧ ᱦᱮᱢᱮ ᱠᱟᱫᱮᱭᱟ, ᱵᱮᱴᱟ ᱫᱚ ᱡᱟᱹᱯᱤᱫ ᱠᱟᱛᱮ ᱦᱤᱡᱩᱜ ᱠᱟᱱ ᱛᱟᱦᱮᱱᱮ᱾ ᱟᱫᱚ ᱦᱟᱸᱜ ᱵᱮᱨᱮᱫ ᱟᱠᱟᱱᱟᱭ, ᱚᱲᱟᱜ ᱞᱮ ᱥᱮᱱᱚᱜ ᱞᱟᱜᱟᱫ ᱱᱤᱛᱚᱜ ᱫᱚ ᱦᱟᱸᱜ, ᱦᱮᱸ ᱥᱮ᱾